ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱛᱤᱦᱤᱧ ᱫᱚᱵᱚᱱ ᱜᱟᱞᱢᱟᱨᱟᱜᱼᱟ, ᱛᱤᱦᱤᱧ ᱫᱚᱵᱚᱱ ᱟᱸᱡᱚᱢᱟ ᱟᱨ ᱛᱤᱦᱤᱧ ᱫᱚᱵᱚᱱ ᱧᱮᱞᱟ ᱠᱟᱹᱴᱤᱡ ᱢᱟᱪᱷᱟ, ᱦᱩᱰᱤᱧ ᱢᱟᱪᱷᱟ ᱢᱤᱫᱴᱮᱡ ᱠᱚᱞ ᱨᱮᱠᱚᱨᱰᱤᱝ ᱦᱩᱭ ᱠᱟᱱᱟ ᱟᱵᱚᱨᱮᱱ ᱢᱤᱫᱴᱮᱡ ᱤᱭᱩᱴᱩᱵᱟᱨ ᱫᱟᱫᱟ ᱟᱨ ᱨᱟᱡᱽᱱᱤ ᱢᱩᱨᱢᱩ ᱧᱩᱛᱩᱢ ᱛᱮ ᱡᱟᱦᱟᱸᱭ ᱵᱚᱱ ᱪᱤᱱᱦᱟᱹᱣ ᱠᱟᱫᱮᱭᱟ, ᱢᱤᱫᱴᱮᱡ ᱯᱨᱚᱯᱷᱮᱥᱟᱨ ᱠᱟᱱᱟᱭ, ᱨᱟᱡᱽᱱᱤ ᱫᱤᱫᱤ ᱡᱟᱦᱟᱸᱭ ᱵᱚᱱ ᱢᱮᱱ ᱫᱟᱲᱮᱭᱟᱜᱼᱟ᱾ ᱛᱚᱵᱮ ᱩᱱᱤᱭᱟᱜ ᱠᱟᱛᱷᱟ ᱠᱚᱧ ᱟᱸᱡᱚᱢ ᱵᱟᱲᱟ ᱠᱮᱫᱟ ᱤᱧ ᱦᱚᱸ᱾ ᱛᱚᱵᱮ ᱠᱤᱪᱷᱩ ᱠᱟᱛᱷᱟᱧ ᱯᱟᱹᱛᱭᱟᱹᱣ ᱮᱫᱟ, ᱠᱤᱪᱷᱩ ᱠᱟᱛᱷᱟ ᱨᱮ ᱢᱚᱡᱽ ᱤᱧ ᱵᱩᱡᱷᱟᱹᱣ ᱠᱮᱫᱟ ᱟᱨ ᱠᱤᱪᱷᱩ ᱠᱟᱛᱷᱟ ᱨᱮ ᱢᱚᱡᱽ ᱵᱟᱹᱧ ᱵᱩᱡᱷᱟᱹᱣ ᱞᱮᱫᱟ᱾ ᱠᱟᱨᱚᱱ ᱩᱱᱤ ᱫᱚ ᱢᱚᱡᱽ, ᱩᱱᱤ ᱪᱮᱫ ᱮ ᱢᱮᱱᱫᱟ ᱵᱷᱤᱰᱤᱭᱳ ᱨᱮ, ᱟᱯᱮ ᱦᱚᱸ ᱵᱟᱯᱮ ᱟᱸᱡᱚᱢ ᱞᱮᱠᱷᱟᱡ ᱛᱚ ᱵᱟᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱛᱟᱦᱞᱮ, ᱟᱨ ᱵᱷᱤᱰᱤᱭᱳ ᱧᱮᱞ ᱞᱟᱦᱟᱨᱮ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱟᱨ ᱱᱟᱣᱟ ᱜᱮ ᱪᱮᱱᱮᱞ ᱥᱟᱶᱛᱮ ᱡᱚᱲᱟᱜ ᱯᱮ ᱢᱮᱱᱮᱫ ᱠᱟᱱ ᱠᱷᱟᱡ ᱫᱚ ᱪᱮᱱᱮᱞ ᱥᱟᱵᱥᱠᱨᱟᱭᱤᱵ ᱯᱮ ᱟᱨ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱴᱷᱤᱠ ᱜᱮᱭᱟ ᱜᱟᱛᱮ ᱠᱚ? ᱛᱚ ᱭᱟᱨ ᱜᱟᱛᱮ ᱠᱚ, ᱪᱚᱞᱚ ᱛᱟᱦᱞᱮ ᱫᱮᱨᱤ ᱵᱟᱝ ᱠᱟᱛᱮ ᱚᱱᱟ ᱡᱮᱴᱟ ᱵᱷᱤᱰᱤᱭᱳ ᱥᱠᱨᱤᱱ ᱨᱮᱠᱚᱨᱰᱤᱝ ᱢᱮᱱᱟᱜᱼᱟ, ᱛᱚ ᱚᱱᱟ ᱥᱠᱨᱤᱱ ᱨᱮᱠᱚᱨᱰᱤᱝ ᱵᱚᱱ ᱟᱸᱡᱚᱢ ᱢᱟᱲᱟᱝ ᱠᱟᱜ ᱞᱮᱜᱮ᱾ ᱥᱟᱱᱛᱟᱞ ᱡᱟᱹᱛᱤ ᱵᱚᱞᱮ ᱢᱤᱫᱴᱮᱱ ᱚᱥᱛᱤᱛᱛᱚ ᱜᱮ ᱪᱟᱵᱟᱜ ᱛᱟᱵᱚᱱᱟ᱾ ᱤᱧ ᱫᱚ ᱦᱚᱸᱜᱼᱚᱭ ᱚᱱᱟ ᱛᱮᱫᱚ ᱚᱥᱛᱤᱛᱛᱚ ᱵᱟᱝ ᱪᱟᱵᱟᱜᱼᱟ᱾ ᱚᱥᱛᱤᱛᱛᱚ ᱪᱟᱵᱟᱜᱼᱟ ᱚᱱᱠᱟ ᱦᱟᱺᱰᱤ ᱧᱩ ᱠᱟᱛᱮ ᱵᱚᱱ ᱜᱚᱡᱚᱜ ᱠᱟᱱᱟ, ᱫᱤᱠᱩ ᱟᱵᱚᱣᱟᱜ ᱡᱟᱭᱜᱟ ᱠᱚ ᱞᱩᱴ ᱮᱫᱟ, ᱚᱱᱟᱛᱮ᱾ ᱛᱚ ᱭᱟᱨ ᱜᱟᱛᱮ ᱠᱚ, ᱯᱷᱟᱭᱱᱟᱞ ᱯᱮ ᱟᱸᱡᱚᱢ ᱠᱮᱫᱟ ᱡᱮ ᱨᱟᱡᱽᱱᱤ ᱫᱤᱫᱤ ᱪᱮᱫ ᱮ ᱢᱮᱱ ᱠᱮᱫᱟ᱾ ᱨᱟᱡᱽᱱᱤ ᱫᱤᱫᱤ ᱢᱮᱱ ᱠᱮᱫᱟ ᱵᱟᱝᱢᱟ ᱵᱚᱞᱮ ᱠᱟᱛᱷᱟᱭ, ᱯᱟᱹᱣᱨᱟᱹ ᱠᱚ ᱧᱩ ᱠᱟᱛᱮ ᱵᱟᱝᱢᱟ ᱵᱚᱞᱮ ᱥᱟᱱᱛᱟᱲ ᱥᱚᱢᱟᱡᱽ ᱵᱟᱹᱲᱤᱡᱚᱜ ᱠᱟᱱᱟ᱾ ᱴᱷᱤᱠ ᱜᱮᱭᱟ ᱜᱟᱛᱮ ᱠᱚ, ᱛᱚ ᱱᱚᱣᱟ ᱨᱮᱱᱟᱜ ᱚᱯᱤᱱᱤᱭᱚᱱ ᱟᱯᱮᱭᱟᱜ ᱪᱮᱫ ᱠᱟᱱᱟ ᱜᱟᱛᱮ ᱠᱚ? ᱚᱱᱟ ᱫᱚ ᱟᱯᱮ ᱜᱮᱯᱮ ᱞᱟᱹᱭ ᱫᱟᱲᱮᱭᱟᱜᱼᱟ᱾ ᱛᱚ ᱟᱯᱮ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱟᱨ ᱛᱟᱨ ᱢᱚᱫᱽᱫᱷᱮ ᱨᱮ ᱜᱟᱛᱮ ᱠᱚ, ᱚᱱᱟᱜᱤᱧ ᱢᱮᱱᱟ ᱡᱮ ᱯᱟᱹᱣᱨᱟᱹ ᱠᱚ ᱧᱩ ᱠᱟᱛᱮ ᱢᱟ ᱵᱟᱹᱲᱤᱡᱚᱜ ᱢᱟ ᱵᱟᱹᱲᱤᱡᱚᱜ ᱜᱮ, ᱯᱞᱟᱥ ᱫᱤᱠᱩ ᱠᱚᱲᱟ ᱴᱷᱮᱡ ᱥᱟᱱᱛᱟᱞᱤ ᱠᱩᱲᱤ ᱡᱩᱫᱤ ᱠᱚ ᱡᱟᱶᱟᱭ ᱞᱮᱱᱠᱷᱟᱡ, ᱚᱱᱟ ᱛᱮᱦᱚᱸ ᱵᱟᱹᱲᱤᱡᱚᱜᱼᱟ᱾ ᱛᱚᱵᱮ ᱱᱚᱣᱟ ᱫᱚ ᱨᱟᱡᱽᱱᱤ ᱫᱤᱫᱤ ᱫᱚ ᱵᱟᱭ ᱧᱮᱞ ᱴᱷᱤᱠ ᱮᱫᱟ, ᱴᱷᱤᱠ ᱜᱮᱭᱟ? ᱨᱟᱡᱽᱱᱤ ᱫᱤᱫᱤ ᱫᱚ ᱚᱱᱟ ᱫᱚ ᱵᱟᱭ ᱧᱮᱞ ᱴᱷᱤᱠ ᱮᱫᱟ᱾ ᱛᱚ ᱱᱚᱣᱟ ᱫᱚ ᱤᱧ ᱫᱚ ᱜᱟᱞᱟᱛ ᱜᱤᱧ ᱢᱮᱛᱟᱣᱟᱜ ᱠᱟᱱᱟ᱾ ᱠᱟᱨᱚᱱ ᱪᱮᱫᱟᱜ ᱥᱮ, ᱢᱟᱱᱮ, ᱫᱤᱠᱩ ᱠᱚᱲᱟ ᱴᱷᱮᱡ ᱡᱩᱫᱤ ᱥᱟᱱᱛᱟᱞᱤ ᱠᱩᱲᱤ ᱠᱚ ᱡᱟᱶᱟᱭ ᱞᱮᱱᱠᱷᱟᱡ, ᱛᱚ ᱩᱱᱠᱩ ᱡᱮ ᱜᱤᱫᱽᱨᱟᱹ ᱠᱚ ᱡᱟᱱᱟᱢᱚᱜᱼᱟ ᱱᱟᱦᱟᱜ, ᱜᱤᱫᱽᱨᱟᱹ ᱠᱚ ᱦᱩᱭᱩᱜᱼᱟ ᱱᱟᱦᱟᱜ, ᱩᱱᱠᱩ ᱜᱤᱫᱽᱨᱟᱹ ᱫᱚ ᱢᱟᱱᱮ ᱟᱡ ᱜᱚᱜᱚᱣᱟᱜ ᱯᱟᱹᱨᱤᱥ ᱫᱚ ᱵᱟᱠᱚ ᱧᱟᱢᱟ, ᱴᱷᱤᱠ ᱜᱮᱭᱟ? ᱟᱡ ᱵᱟᱵᱟᱣᱟᱜ ᱯᱟᱹᱨᱤᱥ ᱠᱚ ᱧᱟᱢᱟ᱾ ᱡᱩᱫᱤ ᱫᱤᱠᱩ ᱠᱚᱲᱟ ᱴᱷᱮᱡ ᱥᱟᱱᱛᱟᱞᱤ ᱠᱩᱲᱤ ᱠᱚ ᱡᱟᱶᱟᱭ ᱞᱮᱱᱠᱷᱟᱡ, ᱛᱟᱦᱞᱮ ᱩᱱᱠᱩᱣᱟᱜ ᱯᱟᱹᱨᱤᱥ ᱫᱚ ᱮᱴᱟᱜ ᱯᱟᱹᱨᱤᱥ ᱦᱩᱭᱩᱜᱚᱜᱼᱟ᱾ ᱡᱮᱢᱚᱱ ᱫᱟᱥ, ᱢᱚᱱᱰᱚᱞ, ᱴᱷᱤᱠ ᱜᱮᱭᱟ, ᱫᱟᱥ, ᱢᱚᱱᱰᱚᱞ, ᱛᱟᱨᱯᱚᱨᱮ ᱱᱩᱠᱩ ᱤᱭᱟᱹ ᱠᱚᱨᱢᱚᱠᱟᱨ, ᱥᱮ ᱵᱟᱝ ᱢᱳᱫᱤ ᱴᱳᱫᱤ ᱪᱤᱞᱤ ᱠᱚ ᱦᱩᱭᱩᱜᱚᱜᱼᱟ, ᱴᱷᱤᱠ ᱜᱮᱭᱟ, ᱟᱭᱢᱟ ᱨᱚᱠᱚᱢ, ᱛᱟᱨᱯᱚᱨᱮ ᱦᱚᱥᱮᱱ, ᱴᱷᱤᱠ ᱜᱮᱭᱟ, ᱟᱭᱢᱟ ᱨᱚᱠᱚᱢ, ᱢᱟᱱᱮ ᱛᱤᱱᱟᱹᱜ ᱚᱠᱟ ᱠᱚᱨᱮ ᱠᱚ ᱡᱟᱶᱟᱭᱚᱜᱼᱟ, ᱛᱤᱱᱟᱹᱜ ᱨᱚᱠᱚᱢ ᱴᱷᱮᱡ ᱠᱚ ᱡᱟᱶᱟᱭᱚᱜᱼᱟ, ᱤᱱᱟᱹᱜ ᱨᱚᱠᱚᱢ ᱚᱱᱟ ᱴᱟᱭᱴᱮᱞ ᱦᱚᱸ ᱦᱩᱭᱩᱜᱚᱜᱼᱟ᱾ ᱛᱚᱵᱮ ᱟᱵᱚ ᱥᱟᱱᱛᱟᱲ ᱴᱟᱭᱴᱮᱞ ᱫᱚ ᱵᱟᱠᱚ ᱧᱟᱢᱟ᱾ ᱛᱚ ᱚᱱᱟᱛᱤᱧ ᱢᱮᱱᱫᱟ ᱜᱟᱛᱮ ᱠᱚ, ᱛᱚ ᱥᱟᱱᱛᱟᱲ ᱠᱩᱲᱤ ᱡᱩᱫᱤ ᱫᱤᱠᱩ ᱴᱷᱮᱡ ᱠᱚ ᱡᱟᱶᱟᱭ ᱞᱮᱱᱠᱷᱟᱡ, ᱛᱟᱦᱚᱞᱮ ᱚᱱᱟ ᱛᱮᱦᱚᱸ ᱤᱯᱷᱮᱠᱴ ᱯᱟᱲᱟᱜᱼᱟ᱾ ᱟᱨ ᱯᱟᱹᱣᱨᱟᱹ ᱦᱟᱺᱰᱤ ᱧᱩ ᱛᱮᱢᱟ ᱚᱱᱟ ᱢᱟ ᱯᱟᱲᱟᱜ ᱜᱮ, ᱴᱷᱤᱠ ᱜᱮᱭᱟ᱾ ᱛᱚ ᱱᱚᱣᱟ ᱨᱮᱱᱟᱜ ᱚᱯᱤᱱᱤᱭᱚᱱ ᱪᱮᱫ ᱠᱟᱱᱟ ᱜᱟᱛᱮ ᱠᱚ, ᱚᱱᱟ ᱫᱚ ᱟᱯᱮ ᱚᱵᱚᱥᱥᱳᱭ ᱤᱧ ᱠᱚᱢᱮᱱᱴ ᱵᱚᱠᱥ ᱨᱮᱯᱮ ᱞᱟᱹᱭᱟᱹᱧᱟ ᱚᱯᱤᱱᱤᱭᱚᱱ ᱪᱮᱫ ᱠᱟᱱᱟ, ᱴᱷᱤᱠ ᱜᱮᱭᱟ᱾ ᱪᱚᱞᱚ ᱛᱟᱦᱚᱞᱮ ᱱᱮᱠᱥᱴ ᱨᱮ ᱟᱨᱦᱚᱸ ᱦᱚᱞᱟ ᱢᱟᱦᱱᱫᱮᱨᱟᱜ ᱠᱟᱛᱷᱟ, ᱡᱮ ᱟᱵᱚᱨᱮᱱ ᱨᱟᱡᱽᱱᱟ ᱫᱤᱫᱤ ᱪᱮᱫ ᱮ ᱢᱮᱱ ᱦᱚᱪᱚ ᱠᱟᱜᱼᱟ, ᱵᱟᱝᱢᱟ ᱠᱟᱛᱷᱟᱭ ᱵᱟᱹᱧ ᱞᱟᱹᱭ ᱦᱟᱛᱟᱲ ᱯᱮᱭᱟ, ᱛᱚᱵᱮ ᱟᱯᱮ ᱵᱷᱤᱰᱤᱭᱳ ᱞᱟᱦᱟᱨᱮ ᱢᱟᱲᱟᱝ ᱨᱮ ᱧᱮᱞ ᱞᱮᱯᱮ, ᱛᱟᱨᱯᱚᱨᱮ ᱱᱟᱦᱟᱜ ᱵᱚᱱ ᱜᱟᱞᱢᱟᱨᱟᱜ ᱠᱟᱱᱟ, ᱴᱷᱤᱠ ᱜᱮᱭᱟ᱾ ᱪᱚᱞᱚ ᱛᱟᱦᱚᱞᱮ ᱵᱷᱤᱰᱤᱭᱳ ᱥᱟᱵ ᱯᱟᱸᱡᱟ ᱠᱟᱛᱮ ᱛᱟᱦᱮᱱ ᱛᱟᱵᱚᱱ ᱯᱮ, ᱵᱷᱤᱰᱤᱭᱳ ᱟᱞᱯᱮ ᱟᱲᱟᱜ ᱜᱤᱰᱤ ᱠᱟᱛᱮ ᱟᱞᱯᱮ ᱫᱟᱲᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱜᱮᱯᱮ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱚᱞᱮ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ᱾ ᱠᱩᱲᱤ ᱜᱤᱫᱽᱨᱟᱹ ᱫᱚ ᱡᱟᱶᱟᱭ ᱫᱚ ᱚᱠᱟ ᱠᱷᱚᱡ ᱠᱚ ᱪᱮᱫ ᱫᱟ? ᱠᱚᱲᱟ ᱴᱷᱮᱡ ᱠᱚᱛᱮ ᱠᱚ ᱪᱮᱫ ᱫᱟ᱾ ᱤᱧ ᱢᱮᱱᱫᱟ ᱟᱯᱮ ᱠᱚᱲᱟ ᱵᱟᱯᱞᱟ ᱟᱭᱳ ᱦᱚᱲ ᱫᱚᱦᱚ ᱜᱮ ᱵᱟᱹᱜᱤ ᱯᱮ᱾ ᱠᱩᱲᱤ ᱜᱤᱫᱽᱨᱟᱹ ᱚᱠᱟ ᱨᱮᱠᱚ ᱡᱟᱶᱟᱭᱟ? ᱥᱟᱵ ᱯᱟᱣᱟᱨ, ᱥᱟᱵ ᱥᱟᱛᱛᱟ ᱢᱟ ᱟᱯᱮ ᱴᱷᱮᱡ ᱜᱮ ᱢᱮᱱᱟᱜ᱾ ᱪᱚᱞᱚ ᱭᱟᱨ ᱜᱟᱛᱮ ᱠᱚ, ᱥᱮᱠᱮᱱᱰ ᱠᱞᱤᱯ ᱦᱚᱸᱵᱚᱱ ᱧᱮᱞ ᱪᱩᱠᱟᱹᱣ ᱠᱮᱫᱟ᱾ ᱨᱟᱡᱽᱱᱟ ᱫᱤᱫᱤ ᱪᱮᱫ ᱮ ᱢᱮᱱᱫᱟ, ᱵᱟᱝᱢᱟ ᱠᱟᱛᱷᱟᱭ ᱠᱚᱲᱟ ᱜᱤᱫᱽᱨᱟᱹ ᱜᱮ ᱠᱩᱲᱤ ᱜᱤᱫᱽᱨᱟᱹ ᱫᱚ ᱡᱟᱶᱟᱭᱚᱜ ᱵᱚᱱ ᱪᱮᱫ ᱠᱚ ᱠᱟᱱᱟ, ᱵᱟᱝᱢᱟ ᱠᱟᱛᱷᱟᱭ ᱠᱩᱲᱤ ᱜᱤᱫᱽᱨᱟᱹ ᱜᱮ ᱫᱤᱠᱩ ᱠᱚᱲᱟ ᱴᱷᱮᱡ ᱵᱚᱞᱮ ᱡᱟᱶᱟᱭᱚᱜ ᱵᱚᱱ ᱪᱮᱫ ᱟᱠᱚ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱨᱮᱱᱟᱜ ᱚᱯᱤᱱᱤᱭᱚᱱ ᱟᱯᱮ ᱚᱵᱚᱥᱥᱳᱭ ᱤᱧ ᱠᱚᱢᱮᱱᱴ ᱵᱚᱠᱥ ᱨᱮᱯᱮ ᱞᱟᱹᱭᱟᱹᱧᱟ, ᱟᱨ ᱵᱟᱲᱟᱭ ᱦᱚᱪᱚᱧᱟ ᱪᱮᱫ ᱠᱟᱱᱟ ᱵᱟᱝ ᱠᱟᱱᱟ, ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱤᱧ ᱫᱚ ᱱᱚᱣᱟ ᱜᱤᱧ ᱢᱮᱱᱟ ᱡᱮ ᱪᱮᱠᱟ ᱵᱚᱞᱮ ᱠᱚᱲᱟ ᱜᱤᱫᱽᱨᱟᱹ ᱫᱚ ᱠᱩᱲᱤ ᱜᱤᱫᱽᱨᱟᱹ ᱫᱚ ᱪᱮᱠᱟ ᱥᱟᱵ ᱠᱟᱛᱮ ᱠᱚ ᱤᱫᱤᱭᱮᱫ ᱠᱚᱣᱟ ᱟᱨ ᱠᱚ ᱢᱮᱛᱟ ᱠᱚ ᱠᱟᱱᱟ ᱡᱮ ᱵᱚᱞᱮ ᱠᱚᱲᱟ ᱜᱤᱫᱽᱨᱟᱹ, ᱫᱤᱠᱩ ᱠᱚᱲᱟ ᱴᱷᱮᱱ ᱡᱟᱶᱟᱭᱚᱜ ᱯᱮ, ᱚᱱᱟ ᱠᱚ ᱢᱮᱛᱟ ᱠᱚ ᱠᱟᱱᱟ ᱥᱮ ᱪᱮᱫ ᱞᱮᱠᱟ? ᱤᱧ ᱱᱚᱣᱟ ᱜᱮ ᱨᱟᱡᱽᱱᱟ ᱫᱤᱫᱤ ᱴᱷᱮᱱ ᱠᱩᱠᱞᱤ ᱛᱟᱦᱮᱱ ᱠᱟᱱᱟ ᱡᱮ ᱟᱢ ᱡᱮ ᱨᱟᱡᱽᱱᱟ ᱫᱤᱫᱤ ᱱᱚᱣᱟᱢ ᱢᱮᱱ ᱠᱮᱫᱟ, ᱛᱚ ᱱᱚᱣᱟ ᱫᱚ ᱚᱠᱟ ᱞᱮᱠᱟᱨᱮᱢ ᱢᱮᱱ ᱠᱮᱫᱟ? ᱤᱧ ᱫᱚ ᱢᱚᱴᱮ ᱦᱚᱸ ᱵᱟᱹᱧ ᱯᱟᱹᱛᱭᱟᱹᱣ ᱜᱚᱫᱚᱜ ᱛᱟᱢᱟ᱾ ᱛᱚ ᱟᱢ ᱢᱤᱫ ᱥᱮᱫ ᱫᱚᱢ ᱢᱮᱱᱫᱟ ᱡᱮ ᱵᱚᱞᱮ ᱠᱚᱲᱟ ᱟᱨ ᱠᱩᱲᱤ ᱡᱚᱛᱚ ᱦᱚᱲ ᱜᱮ ᱵᱚᱞᱮ ᱥᱚᱢᱟᱱ ᱚᱫᱷᱤᱠᱟᱨ ᱠᱚ ᱧᱟᱢ ᱢᱟ, ᱥᱚᱢᱟᱱ ᱵᱷᱟᱵᱮ ᱡᱚᱛᱚ ᱠᱤᱪᱷᱩ ᱦᱩᱭᱩᱜ ᱢᱟ᱾ ᱟᱨ ᱛᱟᱛᱮ ᱯᱷᱮᱨ ᱥᱚᱨᱠᱟᱨ ᱢᱟᱧ ᱧᱮᱞᱮ ᱠᱟᱱᱟ ᱡᱮ ᱵᱚᱞᱮ ᱠᱩᱲᱤ ᱜᱤᱫᱽᱨᱟᱹ ᱢᱟ ᱫᱤᱥᱚᱢ ᱨᱮᱱ ᱪᱩᱱᱟᱵ ᱨᱮᱦᱚᱸᱭ ᱛᱤᱸᱜᱩᱭᱮᱫ ᱠᱚᱣᱟ, ᱡᱚᱛᱚ ᱠᱤᱪᱷᱩᱭ ᱛᱤᱸᱜᱩᱭᱮᱫ ᱠᱚᱣᱟ, ᱴᱷᱤᱠ ᱜᱮᱭᱟ, ᱡᱚᱛᱚ ᱠᱤᱪᱷᱩᱭ ᱛᱤᱸᱜᱩᱭᱮᱫ ᱠᱚᱣᱟ᱾ ᱛᱤᱸᱜᱩ ᱠᱟᱛᱮ ᱱᱤᱛᱚᱝ ᱥᱟᱵ ᱠᱟᱜ ᱢᱮ ᱦᱚᱸᱜᱼᱚᱭ ᱡᱮᱢᱚᱱ ᱵᱟᱝᱜᱟᱞ ᱨᱮᱱ ᱢᱩᱠᱠᱷᱚᱢᱚᱱᱛᱨᱤ ᱜᱮ ᱠᱩᱲᱤ ᱜᱤᱫᱽᱨᱟᱹ ᱠᱟᱱᱟᱭ, ᱦᱮᱸ ᱥᱮ ᱵᱟᱝ? ᱵᱟᱝᱜᱟᱞ ᱨᱮᱱ ᱠᱩᱲᱤ ᱜᱤᱫᱽᱨᱟᱹ ᱢᱩᱠᱷᱭᱚᱢᱚᱱᱛᱨᱤ ᱠᱟᱱᱟᱭ᱾ ᱡᱚᱛᱚ ᱡᱟᱭᱜᱟ ᱨᱮ ᱠᱤᱱᱛᱩ ᱠᱩᱲᱤ ᱜᱤᱫᱽᱨᱟᱹ ᱠᱚ ᱞᱟᱦᱟᱣ ᱠᱟᱱᱟ, ᱴᱷᱤᱠ ᱜᱮᱭᱟ᱾ ᱯᱨᱚᱛᱤᱴᱤ ᱡᱟᱭᱜᱟ ᱨᱮ, ᱡᱚᱛᱚ, ᱯᱨᱚᱛᱤᱴᱤ ᱤᱞᱮᱠᱥᱚᱱ ᱨᱮ ᱠᱩᱲᱤ ᱜᱤᱫᱽᱨᱟᱹ ᱠᱚ ᱞᱟᱦᱟᱭᱮᱫ ᱠᱚᱣᱟ, ᱦᱮᱸ ᱥᱮ ᱵᱟᱝ ᱜᱟᱛᱮ ᱠᱚ? ᱡᱩᱫᱤ ᱵᱷᱩᱞᱤᱧ ᱢᱮᱱᱮᱫ ᱠᱟᱱ ᱠᱷᱟᱱ ᱚᱱᱟ ᱦᱚᱸ ᱠᱚᱢᱮᱱᱴ ᱨᱮᱯᱮ ᱞᱟᱹᱭᱟᱹᱧᱟ, ᱴᱷᱤᱠ ᱜᱮᱭᱟ᱾ ᱛᱚ ᱟᱨ ᱨᱟᱡᱽᱱᱤᱛᱤ ᱫᱚᱭ ᱢᱮᱱᱫᱟ, ᱠᱟᱛᱷᱟᱭ ᱟᱵᱚ ᱴᱷᱮᱱ ᱢᱮᱱᱟᱜᱼᱟ ᱞᱟᱜᱟᱢ᱾ ᱪᱮᱫ ᱞᱮᱠᱟ ᱞᱟᱜᱟᱢ ᱢᱮᱱᱟᱜᱼᱟ? ᱩᱱᱤ ᱡᱩᱫᱤ ᱟᱭᱟᱜ ᱤᱪᱪᱷᱟ ᱛᱮ ᱡᱟᱶᱟᱭᱚᱜ ᱠᱷᱟᱡ, ᱛᱚ ᱩᱱᱤ ᱫᱚ ᱟᱢ ᱫᱚ ᱪᱤᱠᱟᱹᱛᱮᱢ ᱪᱤᱠᱟᱹᱭᱮᱭᱟ? ᱛᱚ ᱚᱱᱟ ᱛᱮᱜᱮ ᱤᱧ ᱫᱚᱧ ᱢᱮᱱᱟ, ᱩᱱᱠᱩ ᱨᱳᱥᱴᱤᱝ, ᱡᱮᱜᱩᱞᱟ ᱠᱚ ᱨᱳᱥᱴᱤᱝ ᱮᱫ ᱠᱚᱣᱟ, ᱛᱚ ᱨᱳᱥᱴᱤᱝ ᱮᱫ ᱠᱚᱣᱟ ᱠᱚ, ᱵᱷᱟᱹᱞᱤᱭᱮᱫ ᱠᱚᱣᱟ ᱠᱚ, ᱨᱳᱥᱴᱤᱝ ᱛᱮ ᱠᱚᱢ ᱵᱮᱥᱤ ᱛᱷᱚᱲᱟ ᱠᱚ ᱥᱩᱫᱷᱨᱟᱹᱣ ᱧᱚᱜᱚᱜ ᱠᱟᱱᱟ, ᱴᱷᱤᱠ ᱜᱮᱭᱟ, ᱞᱟᱭᱤᱱ ᱨᱮᱠᱚ ᱦᱮᱡ ᱧᱚᱜᱚᱜ ᱠᱟᱱᱟ᱾ ᱠᱟᱨᱚᱱ ᱱᱤᱭᱟᱹ ᱞᱟᱦᱟ ᱨᱮ ᱦᱚᱸᱜᱼᱚᱭ, ᱪᱮᱫᱟᱜ ᱥᱮ ᱱᱤᱭᱟᱹ ᱞᱟᱦᱟ ᱨᱮ ᱯᱟᱨᱵᱚᱛᱤ ᱢᱩᱨᱢᱩ ᱡᱮᱴᱟ ᱵᱚᱱ ᱧᱮᱞ ᱞᱮᱫᱮᱭᱟ, ᱯᱟᱨᱵᱚᱛᱤ ᱢᱩᱨᱢᱩ ᱟᱨ ᱵᱟᱭᱢᱟᱱ ᱠᱚᱲᱟ ᱟᱨ ᱱᱩᱭ ᱢᱩᱨᱢᱩ ᱠᱚᱲᱟ ᱟᱨ ᱦᱩᱭᱩᱜ ᱠᱟᱱᱟ ᱮᱥ ᱴᱤ ᱦᱮᱨᱮᱞ, ᱴᱷᱤᱠ ᱜᱮᱭᱟ᱾ ᱛᱚ ᱱᱩᱠᱩ ᱠᱚᱣᱟᱜ ᱠᱚᱱᱴᱨᱳᱵᱷᱟᱨᱥᱤ ᱪᱟᱞᱟᱣ ᱧᱚᱜ ᱞᱮᱱᱟ, ᱛᱚ ᱱᱚᱝᱠᱟ ᱜᱮ ᱵᱟᱹᱲᱤᱡ ᱞᱮᱫᱟ, ᱱᱚᱝᱠᱟ ᱜᱮ ᱛᱚ ᱠᱚᱢ ᱵᱮᱥᱤ ᱨᱚᱲ ᱨᱮ ᱛᱷᱚᱲᱟ ᱵᱟᱹᱲᱤᱡ ᱞᱮᱫᱟ᱾ ᱟᱨ ᱠᱤᱪᱷᱩ ᱵᱮᱠᱜᱨᱟᱣᱩᱱᱰ ᱨᱮᱢᱟ ᱚᱱᱠᱟ ᱵᱟᱹᱲᱤᱡ ᱨᱤᱯᱳᱨᱴ, ᱵᱮᱠ ᱨᱤᱯᱳᱨᱴ ᱢᱟ ᱢᱮᱱᱟᱜ ᱛᱟᱭ ᱜᱮ, ᱛᱚᱵᱮ ᱩᱱᱤ ᱵᱟᱭ ᱥᱩᱫᱷᱨᱟᱹᱜ ᱠᱟᱱ ᱛᱟᱦᱮᱱᱟ᱾ ᱛᱚ ᱡᱟᱭᱦᱳᱠ, ᱨᱳᱥᱴᱤᱝ ᱠᱷᱟᱹᱛᱤᱨ ᱛᱮ ᱛᱮᱦᱮᱧ ᱤᱧ ᱱᱤᱡᱮᱨ ᱢᱮᱫ ᱛᱮ ᱡᱟᱭᱦᱳᱠ ᱵᱷᱤᱰᱤᱭᱳ ᱨᱮᱧ ᱧᱮᱞᱮ ᱠᱟᱱᱟ, ᱥᱩᱫᱷᱨᱟᱹᱜ ᱞᱟᱭᱤᱱ ᱨᱮ ᱦᱮᱡ ᱟᱠᱟᱱᱟ᱾ ᱱᱚᱣᱟ ᱫᱚᱧ ᱯᱟᱹᱛᱭᱟᱹᱜ ᱠᱟᱱᱟ, ᱨᱳᱥᱴᱤᱝ ᱵᱷᱤᱰᱤᱭᱳ ᱠᱷᱟᱹᱛᱤᱨ ᱠᱤᱱᱛᱩ ᱠᱩᱲᱤ ᱜᱤᱫᱽᱨᱟᱹ ᱥᱩᱫᱷᱨᱟᱹᱜ ᱠᱟᱱᱟ ᱠᱚ, ᱢᱤᱫ ᱵᱟᱨᱭᱟ ᱧᱮᱞᱮᱫ ᱠᱚᱣᱟ, ᱰᱷᱮᱨ ᱫᱚ ᱵᱟᱝ, ᱢᱤᱫ ᱵᱟᱨᱭᱟ ᱥᱩᱫᱷᱨᱟᱹᱜ ᱞᱮᱠᱟ ᱧᱮᱞᱮᱫ ᱠᱚᱣᱟ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱛᱟᱦᱚᱞᱮ ᱟᱯᱮᱭᱟᱜ ᱚᱯᱤᱱᱤᱭᱚᱱ ᱪᱮᱫ ᱠᱟᱱᱟ ᱵᱟᱝ ᱠᱟᱱᱟ, ᱛᱮᱦᱮᱧ ᱠᱚᱢᱮᱱᱴ ᱵᱚᱠᱥ ᱨᱮ ᱵᱟᱲᱟᱭ ᱦᱚᱪᱚᱧᱟ᱾ ᱟᱨ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱛᱟᱵᱚᱱᱟ, ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱱᱚᱣᱟ ᱠᱚ ᱢᱮᱱ ᱠᱟᱛᱮ ᱜᱮ ᱡᱚᱦᱟᱨ᱾